ᱞᱚᱜᱚᱱ ᱛᱮ ᱥᱮᱴᱮᱨ ᱦᱩᱭᱟᱹᱧᱟ, ᱡᱟᱦᱟᱸ ᱞᱮᱠᱟ ᱨᱮᱜᱮ ᱥᱮᱴᱮᱨ ᱦᱩᱭᱟᱹᱧᱟ᱾ ᱵᱟᱯᱟᱨᱮ, ᱱᱮᱛᱟᱨ ᱫᱤᱱ ᱡᱮ ᱥᱚᱢᱚᱭ ᱱᱚᱝᱠᱟ, ᱢᱟᱱᱮ ᱚᱱᱟ ᱛᱤᱠᱤᱱ ᱵᱮᱲᱟ ᱢᱟᱧ ᱡᱟᱹᱯᱤᱫ ᱠᱮᱫ ᱴᱟᱴᱠᱟ ᱜᱮ, ᱚᱱᱟ ᱡᱟᱹᱯᱤᱫ ᱛᱮᱜᱮ ᱚᱠᱛᱚ ᱢᱟ ᱪᱟᱵᱟᱭᱮᱱᱟ᱾ ᱱᱤᱛᱚᱜ ᱛᱟᱨᱟᱥᱤᱧ ᱵᱤᱫᱟᱹᱞ ᱛᱮᱫᱚ ᱟᱫᱚᱧ ᱞᱚᱜᱚᱱᱚᱜ ᱠᱟᱱᱟ᱾ ᱚᱠᱟᱨᱮᱱᱟᱢ ᱥᱮᱴᱮᱨᱚᱜᱼᱟ ᱩᱱ ᱞᱚᱜᱚᱱ ᱫᱚ? ᱢᱟᱥᱮ ᱢᱟᱥᱮ ᱵᱚᱥ ᱠᱚ ᱯᱟᱨᱚᱢ ᱪᱟᱵᱟᱜᱼᱟ ᱦᱟᱸᱜ᱾ ᱞᱚᱜᱚᱱ ᱧᱚᱜ ᱪᱟᱞᱟᱣ ᱦᱩᱭᱟᱹᱧᱟ ᱦᱟᱯᱮ, ᱡᱟᱦᱟᱸ ᱜᱚᱫ ᱟᱠᱟᱱ ᱜᱮ᱾ ᱚᱠᱟ ᱦᱚᱨ ᱛᱤᱧ ᱪᱟᱞᱟᱜᱼᱟ? ᱵᱟᱝᱟ, ᱱᱚᱣᱟ ᱦᱚᱨ ᱛᱮᱫᱚ ᱵᱟᱝ ᱜᱟᱱᱚᱜᱼᱟ, ᱱᱟᱜᱼᱟᱭ ᱱᱚᱣᱟ ᱦᱚᱨ ᱛᱮᱜᱤᱧ ᱪᱟᱞᱟᱜᱼᱟ᱾ ᱴᱷᱤᱠ, ᱦᱟᱯᱮᱧ ᱪᱟᱞᱟᱣ ᱞᱮᱱ ᱜᱮ᱾ ᱮᱭ ᱯᱮᱲᱟ ᱦᱤᱞᱤ, ᱭᱟ, ᱚᱠᱟᱛᱮᱢ ᱥᱮᱱᱚᱜ ᱠᱟᱱᱟ? ᱦᱮᱸ? ᱚᱠᱟᱛᱮᱢ ᱥᱮᱱᱚᱜ ᱠᱟᱱᱟ? ᱤᱧ ᱵᱟ? ᱦᱳᱭ᱾ ᱮ, ᱡᱟᱦᱟᱸ ᱛᱮᱜᱤᱧ ᱥᱮᱱᱮᱱ, ᱟᱢ ᱫᱚᱢ ᱚᱠᱚᱭ ᱠᱟᱱᱟ? ᱦᱟᱯᱮ ᱥᱮ, ᱟᱸᱡᱚᱢ ᱢᱮ᱾ ᱪᱮᱫᱟᱜ ᱚᱱᱠᱟ ᱫᱚᱢ ᱨᱟᱹᱜᱤᱜ ᱠᱟᱱᱟ ᱢᱟᱥᱮ? ᱪᱮᱫ ᱚᱱᱠᱟ ᱫᱚᱢ ᱡᱚᱴᱮᱫ ᱵᱟᱲᱟᱧ ᱠᱟᱱᱟ? ᱤᱧ ᱢᱟ, ᱟᱢ ᱫᱚ ᱯᱮᱲᱟ ᱦᱤᱞᱤ ᱠᱟᱱ ᱫᱚ᱾ ᱦᱳᱭ, ᱯᱮᱲᱟ ᱦᱤᱞᱤ ᱠᱟᱹᱱᱟᱹᱧ, ᱟᱫᱚ᱾ ᱱᱚᱣᱟ ᱫᱚ ᱫᱚᱦᱚ ᱞᱮᱢ, ᱫᱚᱦᱚ ᱞᱮᱢ, ᱫᱚᱦᱚ ᱞᱮᱢ᱾ ᱦᱟᱯᱮ ᱥᱮ, ᱫᱚᱦᱚ ᱞᱮᱢ, ᱫᱚᱦᱚ ᱞᱮᱢ᱾ ᱪᱮᱫ ᱚᱱᱠᱟ ᱫᱚ? ᱦᱟᱯᱮ ᱥᱮ, ᱠᱟᱹᱴᱤᱡ ᱞᱟᱝ ᱜᱟᱞᱢᱟᱨᱟᱣᱟ᱾ ᱤᱧ ᱴᱷᱮᱱ ᱚᱠᱛᱚ ᱵᱟᱹᱱᱩᱜᱼᱟ, ᱱᱤᱛᱚᱜ ᱵᱚᱥᱤᱧ ᱯᱷᱮᱞᱚᱜᱼᱟ ᱦᱟᱸᱜ᱾ ᱚᱦᱚ ᱨᱮ, ᱟᱢ ᱯᱟᱨᱟ ᱫᱩᱞᱟᱹᱲᱤᱭᱟᱹ ᱦᱤᱞᱤ ᱠᱟᱱᱟᱢ᱾ ᱪᱮᱫᱟᱜ ᱚᱱᱠᱟ ᱫᱚᱢ ᱞᱚᱜᱚᱱᱚᱜ ᱠᱟᱱᱟ, ᱢᱟᱥᱮ ᱞᱟᱹᱭ ᱢᱮ? ᱦᱟᱯᱮ, ᱵᱮᱥ ᱵᱮᱥ ᱛᱤᱧ ᱢᱮᱛᱟᱢ ᱠᱟᱱᱟ, ᱡᱚᱲᱛᱤᱭᱟᱹᱛᱮ ᱤᱧ ᱱᱮᱦᱚᱨᱚᱜ ᱠᱟᱱᱟ, ᱤᱧ ᱫᱚ ᱪᱟᱞᱟᱣ ᱦᱚᱪᱚᱧ ᱢᱮ, ᱤᱧᱟᱹᱜ ᱤᱡᱽᱡᱚᱛ ᱥᱟᱞᱟᱜ ᱫᱚ ᱟᱞᱚᱢ ᱠᱷᱮᱲᱚᱭᱟ᱾ ᱤᱡᱽᱡᱚᱛ ᱥᱟᱞᱟᱜ? ᱟᱢ ᱫᱚ ᱢᱟᱛᱠᱚᱢ ᱨᱟᱥᱟ ᱞᱮᱠᱟ ᱪᱮᱯᱮᱡ, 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 ᱪᱮᱯᱮᱡ ᱟᱢᱟ, ᱪᱮᱯᱮᱡ ᱟᱢᱟ, ᱪᱮᱯᱮᱡ ᱟᱢᱟ᱾ ᱦᱟᱯᱮ ᱥᱮ, ᱟᱸᱡᱚᱢ ᱢᱮ᱾ ᱜᱟᱞ ᱪᱟᱴᱟᱜ ᱫᱚ ᱦᱟᱯᱮ, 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 ᱛᱷᱤᱨ ᱞᱮᱢ᱾ ᱦᱟᱯᱮ ᱥᱮ, ᱦᱟᱯᱮ, ᱦᱟᱯᱮ ᱥᱮ, ᱚᱱᱟ ᱫᱚ ᱫᱚᱦᱚ ᱞᱮᱢ᱾ ᱮᱭ ᱦᱤᱞᱤ, ᱚᱱᱟ ᱫᱚ ᱫᱚᱦᱚ ᱞᱮᱢ᱾ ᱤᱧ ᱫᱚ ᱟᱢᱟᱜ ᱠᱟᱛᱷᱟᱧ ᱟᱸᱡᱚᱢ ᱜᱮᱭᱟ ᱡᱮ᱾ ᱫᱚᱦᱚ ᱞᱮᱢ᱾ ᱦᱟᱯᱮ, ᱟᱲᱟᱜ ᱞᱤᱧ ᱢᱮ, ᱦᱟᱯᱮ᱾ ᱦᱮᱸ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱯᱟᱹᱨᱣᱟᱹᱢ ᱧᱩ ᱠᱟᱜᱼᱟ, ᱰᱷᱟᱱ ᱰᱷᱟᱱᱮᱢ ᱥᱚ ᱠᱟᱱᱟ, ᱦᱩᱛᱩᱢ ᱯᱷᱟᱨᱪᱟ ᱦᱤᱡᱩᱜ ᱢᱮ ᱫᱩ᱾ ᱭᱟ, ᱛᱤᱱᱟᱹᱜ ᱥᱚᱸᱫᱷᱟᱲᱤᱧ ᱥᱚ ᱠᱟᱱᱟ ᱵᱟᱲᱟᱭᱟ, ᱛᱤᱱᱟᱹᱜ ᱥᱚᱸᱫᱷᱟᱲ᱾ ᱟᱢ ᱫᱚ ᱪᱟᱞᱟᱜ ᱢᱮ ᱫᱩ, ᱟᱞᱚᱢ ᱚᱱᱠᱟ ᱵᱟᱲᱟᱭᱤᱧᱟ, ᱤᱧ ᱫᱚ ᱪᱟᱞᱟᱣ ᱦᱚᱪᱚᱧ ᱢᱮ᱾ ᱦᱟᱯᱮ ᱥᱮ ᱦᱤᱞᱤ, ᱦᱟᱯᱮ ᱥᱮ, ᱮ ᱦᱤᱞᱤ, ᱦᱟᱯᱮ ᱥᱮ ᱯᱮᱲᱟ ᱦᱤᱞᱤ, ᱮ ᱯᱮᱲᱟ ᱦᱤᱞᱤ, ᱦᱟᱯᱮ ᱥᱮ᱾ ᱟᱢ ᱫᱚ ᱵᱟᱹᱧ ᱟᱲᱟᱜ ᱢᱮᱭᱟ, ᱟᱢ ᱫᱚ ᱢᱟᱛᱠᱚᱢ ᱨᱟᱥᱟ ᱞᱮᱠᱟᱧ ᱪᱮᱯᱮᱡ ᱢᱮᱭᱟ᱾ ᱦᱟᱯᱮ, ᱦᱟᱯᱮ ᱥᱮ, ᱦᱟᱯᱮ ᱥᱮ, ᱤᱧᱟᱹᱜ ᱡᱩᱣᱟᱹᱱ ᱠᱟᱹᱴᱤᱡ ᱢᱟᱨᱠᱚᱛ ᱧᱚᱜ ᱢᱮᱥᱮ᱾ ᱭᱟ ᱦᱟᱯᱮ, ᱭᱟ ᱦᱟᱯᱮ ᱥᱮ᱾ ᱮ ᱦᱤᱞᱤ, ᱮ ᱦᱤᱞᱤ, ᱮ ᱦᱤᱞᱤ, ᱦᱟᱯᱮ, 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 ᱦᱟᱯᱮ᱾ ᱦᱟᱯᱮ ᱥᱮ ᱦᱤᱞᱤ, ᱦᱟᱯᱮ ᱥᱮ᱾ ᱦᱟᱯᱮ ᱥᱮ, ᱦᱟᱯᱮ ᱥᱮ ᱦᱤᱞᱤ, ᱤᱧᱟᱜ ᱠᱟᱛᱷᱟ ᱟᱸᱡᱚᱢ ᱢᱮᱥᱮ ᱦᱤᱞᱤ᱾ ᱱᱟ ᱢᱟ, ᱥᱮᱛᱟ ᱢᱟᱨᱠᱚᱛ ᱠᱟᱜ ᱢᱮ᱾ ᱮ ᱦᱤᱞᱤ, ᱮ ᱦᱤᱞᱤ, ᱦᱤᱞᱤ, ᱦᱟᱯᱮ ᱥᱮ᱾ ᱳ ᱦᱤᱞᱤ, ᱤᱧᱟᱜ ᱠᱟᱛᱷᱟ ᱠᱟᱹᱴᱤᱡ ᱟᱸᱡᱚᱢ ᱢᱮᱥᱮ ᱦᱤᱞᱤ᱾ ᱮᱱᱟ ᱫᱟᱹᱭ᱾ ᱪᱮᱫ ᱱᱟ? ᱮᱱᱟ ᱢᱤᱫᱴᱟᱝ ᱠᱟᱛᱷᱟ ᱵᱷᱟᱭᱨᱟᱞᱚᱜ ᱠᱟᱱ ᱫᱚᱢ ᱵᱟᱲᱟᱭ ᱠᱟᱜ ᱵᱟᱝᱟ? ᱪᱮᱫ ᱠᱟᱛᱷᱟ ᱱᱟ? ᱮᱱᱟ ᱚᱱᱮ ᱚᱱᱟ ᱠᱟᱛᱷᱟ᱾ ᱚᱠᱟ ᱠᱟᱛᱷᱟ ᱱᱟ? 13 ᱵᱚᱪᱷᱚᱨ ᱠᱚᱲᱟ ᱜᱤᱫᱽᱨᱟᱹ ᱚᱥᱴᱚᱢ ᱥᱨᱮᱬᱤ ᱟᱨ ᱯᱚᱧᱪᱚᱢ ᱠᱞᱟᱥ ᱩᱱᱤ 10 ᱵᱚᱪᱷᱚᱨ ᱠᱩᱲᱤ ᱜᱤᱫᱽᱨᱟᱹ᱾ ᱟᱫᱚ ᱚᱱᱟ ᱪᱤᱠᱟᱹ ᱠᱮᱫᱮᱭᱟ? ᱮᱱᱟ ᱟᱺᱜᱤᱨ ᱦᱮᱡ ᱮᱱᱟ ᱠᱤᱱ ᱚᱲᱟᱜ ᱛᱮ᱾ ᱟᱺᱜᱤᱨ ᱟᱹᱜᱩ ᱠᱮᱫᱮᱭᱟᱭ᱾ ᱮᱱᱟ ᱚᱲᱟᱜ ᱟᱹᱜᱩ ᱠᱮᱫᱮᱭᱟ? ᱟᱨ ᱵᱟᱪᱮᱛᱟ᱾ ᱮᱱᱟ ᱱᱩᱠᱩ ᱜᱤᱫᱽᱨᱟᱹ ᱫᱚ ᱪᱮᱫ ᱮᱢ ᱢᱮᱛᱟ ᱠᱚᱣᱟ? ᱮᱱᱟ ᱱᱤᱭᱟᱹ ᱠᱟᱹᱴᱤᱡ ᱠᱟᱹᱴᱤᱡ ᱜᱤᱫᱽᱨᱟᱹ ᱚᱱᱠᱟ ᱯᱮ ᱠᱟᱹᱢᱤᱭᱟ? ᱮ ᱫᱟᱹᱭ, ᱱᱮᱛᱟᱨ ᱡᱮ ᱯᱷᱳᱱ ᱡᱩᱜᱽ, ᱦᱚᱯᱚᱱ ᱦᱚᱯᱚᱱ ᱵᱮᱠᱮᱞ ᱵᱮᱠᱮᱞ ᱜᱤᱫᱽᱨᱟᱹ ᱯᱷᱳᱱ ᱠᱚ ᱥᱟᱵ ᱟᱠᱚ ᱠᱟᱱᱟ᱾ ᱟᱫᱚ ᱯᱷᱳᱱ ᱵᱟᱝᱠᱷᱟᱱ ᱮᱱᱟ ᱵᱟᱠᱚ ᱛᱟᱦᱮᱱ ᱠᱟᱱ ᱫᱚ᱾ ᱟᱫᱚ ᱚᱱᱟ ᱛᱮᱜᱮ ᱛᱚ, ᱚᱱᱟ ᱯᱷᱳᱱ ᱧᱮᱞ ᱧᱮᱞ ᱛᱮᱜᱮ ᱚᱱᱮ ᱚᱱᱠᱟ ᱠᱚ ᱠᱟᱹᱢᱤ᱾ ᱢᱟᱱᱮ ᱚᱱᱟ ᱠᱚ ᱪᱮᱫᱚᱜ ᱠᱟᱱᱟ᱾ ᱟᱨ ᱵᱟᱪᱮᱛᱟ᱾ ᱪᱤᱞᱤ ᱦᱚᱸ ᱵᱟᱠᱚ ᱠᱷᱟᱹᱛᱤᱨ ᱟᱠᱚ ᱠᱟᱱᱟ᱾ ᱮᱸᱜᱟᱛ ᱟᱯᱟᱛ ᱪᱤᱞᱤ ᱦᱚᱸ ᱵᱟᱠᱚ ᱠᱷᱟᱹᱛᱤᱨ ᱟᱠᱚ ᱠᱟᱱᱟ᱾ ᱢᱚᱴᱮ ᱵᱟᱝᱟ ᱯᱟᱨᱟ᱾ ᱚᱱᱟᱛᱮ ᱱᱚᱝᱠᱟ ᱫᱚᱠᱚ ᱵᱚᱫᱢᱟᱥᱚᱜ ᱠᱟᱱᱟ᱾ ᱪᱤᱱᱛᱟᱹ ᱜᱮᱢ ᱵᱩᱡᱷᱟᱹᱣᱟ᱾ ᱟᱹᱰᱤ ᱪᱤᱱᱛᱟᱹ ᱠᱟᱛᱷᱟ ᱱᱟ, ᱩᱱᱟᱹᱜ ᱦᱩᱰᱤᱧ ᱵᱚᱭᱮᱥ ᱨᱮ ᱢᱟᱥᱮ᱾ ᱟᱢ ᱫᱚᱢ ᱟᱹᱥᱩᱞ ᱫᱟᱲᱮᱭᱟᱭᱟᱢ ᱟᱹᱜᱩ ᱡᱚᱝᱟᱜ ᱠᱟᱱ ᱫᱚ᱾ ᱟᱫᱚ᱾ ᱤᱧ ᱱᱚᱣᱟ ᱠᱷᱚᱵᱚᱨ ᱫᱚ ᱱᱟ ᱵᱟᱹᱧ ᱵᱟᱲᱟᱭᱟ᱾ ᱜᱚᱴᱟ ᱱᱤᱭᱩᱡᱽ ᱵᱷᱟᱭᱨᱟᱞᱚᱜ ᱠᱟᱱᱟ ᱱᱟ᱾ ᱜᱚᱴᱟ ᱵᱷᱟᱭᱨᱟᱞᱚᱜ ᱠᱟᱱᱟ? ᱟᱨ ᱵᱟᱪᱮᱛᱟ᱾ ᱮᱱᱟ ᱤᱧᱟᱹᱜ ᱞᱩᱛᱩᱨ ᱨᱮᱫᱚ ᱵᱟᱝ ᱵᱟᱡᱟᱣ ᱠᱟᱱᱟ᱾ ᱦᱮᱸ, ᱱᱚᱜᱼᱚᱭ ᱤᱧ ᱞᱟᱹᱭᱟᱫ ᱢᱮ ᱫᱚ, ᱢᱟᱥᱮ ᱪᱤᱱᱛᱟᱹ ᱜᱮ ᱵᱩᱡᱷᱟᱹᱜ ᱱᱮᱛᱟᱨ ᱫᱚ᱾ ᱪᱟᱵᱟᱭᱮᱱᱟ᱾ ᱠᱟᱞᱟᱝ ᱦᱤᱞᱤ ᱢᱟᱥᱮ ᱯᱟᱡᱷᱟᱲᱮ ᱜᱚᱦᱚᱲ ᱵᱟᱞᱟ᱾ ᱯᱟᱡᱷᱟᱲ? ᱯᱟᱡᱷᱟᱲ? ᱪᱤᱞᱤ ᱯᱟᱡᱷᱟᱲ? ᱮᱱᱟ ᱩᱰᱟᱹᱜ ᱯᱟᱡᱷᱟᱲ ᱫᱚ? ᱩᱰᱟᱹᱜ ᱯᱟᱡᱷᱟᱲ ᱫᱚ ᱵᱟᱝᱟ᱾ ᱮᱱᱟ ᱩᱱᱤ ᱥᱟᱞᱟᱜ ᱵᱟᱭ ᱫᱟᱜ ᱠᱟᱱᱟ᱾ ᱦᱚᱲ ᱯᱟᱡᱷᱟᱲ᱾ ᱦᱚᱲ ᱯᱟᱡᱷᱟᱲ? ᱦᱚᱲ ᱯᱟᱡᱷᱟᱲ? ᱚᱠᱚᱭ? ᱚᱠᱚᱭ ᱦᱚᱲ ᱯᱟᱡᱷᱟᱲ ᱫᱚ? ᱩᱱᱤ ᱡᱮ ᱴᱚᱞᱟ ᱢᱩᱪᱟᱹᱫ ᱨᱤᱱᱤᱡ ᱦᱟᱲᱟᱢ ᱯᱟᱡᱷᱟᱲ, ᱩᱱᱤ ᱴᱷᱮᱱ ᱠᱷᱚᱱᱟᱜ ᱮ ᱜᱚᱦᱚᱲ ᱵᱟᱲᱟ ᱦᱚᱪᱚᱜ ᱠᱟᱱᱟ᱾ ᱮᱱᱟ, ᱪᱟᱵᱟ ᱠᱮᱫᱮᱭᱟ᱾ ᱪᱟᱵᱟ ᱠᱮᱫᱮᱭᱟ ᱠᱚ ᱱᱟ, ᱪᱟᱵᱟ ᱠᱮᱫᱮᱭᱟ ᱠᱚ ᱱᱟ᱾ ᱪᱚᱞᱚ ᱞᱟᱝ, ᱪᱚᱞᱚ ᱞᱟᱝ᱾ ᱵᱟᱧᱪᱟᱣ ᱞᱮᱜᱮ᱾ ᱪᱚ, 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 ᱦᱤᱡᱩᱜ ᱢᱮ, ᱞᱚᱜᱚᱱ, ᱞᱚᱜᱚᱱ ᱦᱤᱡᱩᱜ ᱢᱮ ᱛᱚ, ᱟᱢ ᱞᱚᱜᱚᱱ ᱦᱤᱡᱩᱜ ᱢᱮ᱾ ᱱᱚᱜᱼᱚ ᱱᱚᱰᱮ ᱟᱨ ᱠᱟᱹᱴᱤᱡ ᱢᱟᱲᱟᱝ ᱨᱮ ᱫᱩᱲᱩᱵ ᱵᱟᱲᱟ ᱟᱠᱟᱱᱟ᱾ ᱪᱟᱵᱟ ᱠᱮᱫᱮᱭᱟ, ᱪᱟᱵᱟ ᱠᱮᱫᱮᱭᱟ᱾ ᱦᱟᱯᱮ ᱥᱮ᱾ ᱟᱲᱟᱜ ᱤᱧ ᱢᱮ᱾ ᱦᱟᱯᱮ ᱥᱮ, ᱦᱟᱯᱮ ᱥᱮ᱾ ᱟᱞᱮ ᱟᱹᱛᱩ ᱵᱟᱹᱦᱩ ᱠᱩᱲᱤ ᱠᱚ ᱴᱷᱤᱠᱟᱹᱭ ᱠᱟᱱ ᱠᱚ ᱦᱟᱯᱮ ᱥᱮ᱾ ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱪᱮᱫᱟᱜ ᱮᱢ ᱱᱚᱝᱠᱟᱜ ᱠᱟᱱᱟ ᱟᱢ ᱫᱚ? ᱪᱮᱫᱟᱜ ᱮᱢ ᱱᱚᱝᱠᱟᱜ ᱠᱟᱱᱟ ᱟᱢ ᱫᱚ? ᱦᱟᱯᱮ, ᱦᱤᱡᱩᱜ ᱯᱮ, ᱤᱧᱟᱹᱜ ᱠᱟᱛᱷᱟ᱾ ᱤᱧ ᱯᱟᱪᱟᱞ ᱠᱤᱫᱤᱧᱟ᱾ ᱦᱮᱸ? ᱵᱟᱝᱟ, ᱵᱟᱝ, ᱤᱧ ᱯᱟᱪᱟᱞ ᱠᱤᱫᱤᱧᱟ᱾ ᱦᱮᱸ᱾ ᱟᱯᱮ ᱫᱚ ᱢᱤᱢᱤᱫᱴᱟᱝ ᱚᱠᱟ ᱦᱚᱸ ᱵᱟᱹᱧ ᱟᱲᱟᱜ ᱟᱯᱮᱭᱟ᱾ ᱵᱟᱝ ᱟᱲᱟᱜ ᱞᱮᱭᱟ᱾ ᱴᱷᱤᱠᱟᱹᱭᱟ ᱯᱮ ᱤᱧ ᱫᱚ ᱚᱠᱟ ᱞᱮᱠᱟᱱ ᱯᱟᱪᱟᱞ ᱠᱟᱹᱱᱟᱹᱧ᱾ ᱟᱪᱪᱷᱟ, ᱟᱯᱮ ᱫᱚ ᱡᱷᱚᱛᱚ ᱢᱟᱛᱠᱚᱢ ᱨᱟᱥᱟ ᱞᱮᱠᱟᱧ ᱪᱮᱯᱮᱡ ᱞᱮᱭᱟ᱾ ᱨᱟᱜ ᱜᱚᱫ ᱠᱟᱹᱧ᱾ ᱨᱟᱜ ᱜᱚᱫ ᱠᱟᱹᱧ᱾ ᱨᱟᱫᱤᱧ ᱢᱮ ᱵᱮᱥ ᱴᱷᱤᱠ᱾ ᱞᱟᱹᱭᱟᱵᱤᱱ ᱠᱟᱹᱱᱟᱹᱧ ᱠᱟᱹᱦᱱᱤ ᱪᱮᱫ ᱪᱤᱠᱟᱹ ᱟᱠᱟᱱᱟ᱾ ᱡᱚᱛᱚᱭ ᱪᱷᱩᱴᱤᱭᱟᱹᱣ ᱪᱟᱵᱟ ᱠᱮᱫ ᱛᱟᱭ ᱫᱚ ᱵᱤᱫᱷᱩᱣᱟᱹ ᱨᱟᱯᱟᱜ ᱯᱟᱡᱷᱟᱲ ᱢᱟᱱᱟ᱾ ᱱᱚᱣᱟ ᱦᱚᱸ ᱵᱟᱭ ᱧᱮᱞ ᱥᱟᱦᱟᱣ ᱞᱮᱫᱼᱟ᱾ ᱩᱵ ᱠᱚ ᱪᱷᱤᱛᱤ ᱵᱤᱛᱤ ᱠᱮᱫ, ᱩᱵ ᱨᱮᱱᱟᱜ ᱵᱟᱹᱦᱩ ᱠᱩᱲᱤ ᱪᱮᱛᱟᱱ ᱨᱮ ᱦᱟᱛᱮᱢ ᱜᱟᱞᱟ᱾ ᱪᱮᱫ ᱮᱢ ᱵᱷᱟᱹᱵᱤ ᱠᱟᱫ ᱭᱟ? ᱪᱮᱫ ᱮᱢ ᱵᱷᱟᱹᱵᱤ ᱠᱟᱫ ᱭᱟ? ᱦᱟᱱᱟ ᱮᱠᱞᱟᱢ ᱧᱟᱢᱮᱭᱟ ᱢᱮᱱᱛᱮ ᱚᱱᱠᱟ? ᱚᱱᱠᱟ? ᱦᱟᱱᱟ ᱚᱠᱟᱛᱮᱢ ᱪᱟᱞᱟᱜ ᱠᱟᱱ ᱛᱟᱦᱮᱱᱟ? ᱦᱟᱱᱟ ᱟᱹᱵᱤᱱ ᱫᱚ ᱫᱮᱵᱤ ᱞᱮᱠᱟ ᱵᱤᱱ ᱥᱮᱴᱮᱨ ᱮᱱᱟ᱾ ᱫᱮᱵᱤ ᱞᱮᱠᱟ? ᱚᱠᱛᱚ ᱨᱮ ᱟᱹᱵᱤᱱ ᱫᱚᱵᱤᱱ ᱥᱮᱴᱮᱨ ᱮᱱᱟ, ᱫᱮᱵᱤ ᱞᱮᱠᱟ ᱱᱟ᱾ ᱟᱹᱞᱤᱧ ᱡᱩᱫᱤ ᱵᱟᱹᱞᱤᱧ ᱦᱤᱡᱩᱜ ᱠᱷᱟᱱ ᱪᱮᱫ ᱪᱤᱠᱟᱹ ᱠᱚᱜᱼᱟ ᱱᱚᱣᱟ ᱟᱹᱵᱤᱱ ᱫᱚ? ᱮᱱᱟ ᱯᱷᱚᱛᱮ ᱠᱷᱟᱹᱛᱤᱨ ᱡᱷᱚᱛᱚ ᱦᱩᱭᱮᱱᱟ ᱱᱚᱣᱟ ᱫᱚ᱾ ᱦᱳᱭ᱾ ᱫᱮᱵᱤ᱾ ᱯᱷᱚᱛᱮ ᱞᱟᱹᱭ ᱠᱮᱫ᱾ ᱡᱷᱚᱛᱚ ᱦᱩᱭᱮᱱᱟ᱾ ᱯᱷᱚᱛᱮ ᱞᱟᱹᱭᱟᱫ ᱵᱤᱱᱟ᱾ ᱦᱳᱭ᱾ ᱱᱩᱭ ᱦᱮᱡ ᱞᱮᱱᱟ ᱟᱹᱵᱤᱱ ᱧᱮᱞ᱾ ᱤᱱᱟᱹ ᱯᱚᱨᱮ ᱟᱹᱞᱤᱧᱮ ᱞᱟᱹᱭᱟᱫ ᱞᱤᱧᱟ ᱟᱢ ᱫᱚᱢ ᱧᱮᱞ ᱠᱤᱫᱤᱧᱟ᱾ ᱦᱳᱭ᱾ ᱦᱮᱱᱟ ᱫᱟᱹᱭ, ᱟᱢ ᱞᱟᱹᱭ ᱢᱮᱥᱮ ᱥᱟᱹᱨᱤ ᱥᱟᱹᱨᱤ, ᱟᱢ ᱫᱚ ᱱᱚᱣᱟ ᱵᱩᱨᱟᱹ ᱥᱟᱵ ᱠᱟᱛᱮ ᱫᱚ ᱚᱠᱟ ᱛᱮᱢ ᱪᱟᱞᱟᱜ ᱠᱟᱱᱟ? ᱵᱟᱝᱟ ᱱᱟ, ᱟᱹᱵᱤᱱ ᱫᱮᱵᱤ ᱞᱮᱠᱟ ᱵᱤᱱ ᱥᱮᱴᱮᱨᱮᱱ ᱛᱮᱵᱤᱱ ᱵᱟᱧᱪᱟᱣ ᱠᱮᱫ᱾ ᱚᱱᱟᱜᱮ ᱟᱹᱰᱤ ᱪᱟᱭ ᱪᱟᱭ ᱥᱟᱨᱦᱟᱣ ᱱᱟ, ᱟᱹᱰᱤ ᱪᱟᱭ ᱪᱟᱭ ᱥᱟᱨᱦᱟᱣ᱾ ᱟᱹᱰᱤ ᱱᱟᱯᱟᱭ᱾ ᱦᱳᱭ, ᱢᱟᱱᱟᱣ ᱮᱱᱟᱞᱤᱧ᱾ ᱵᱟᱠᱷᱟᱡ ᱛᱮᱦᱮᱧ ᱫᱚ ᱤᱡᱽᱡᱚᱛ ᱱᱚᱣᱟ ᱦᱟᱴ ᱯᱟᱛᱟ ᱵᱩᱨᱩ ᱡᱟᱛᱨᱟ ᱨᱮ ᱱᱤᱞᱟᱹᱢ ᱠᱚᱜ ᱯᱩᱨᱟᱹ ᱱᱤᱞᱟᱹᱢ ᱠᱚᱜᱼᱟ ᱱᱟ, ᱯᱩᱨᱟᱹ ᱱᱤᱞᱟᱹᱢ ᱠᱚᱜᱼᱟ᱾ ᱟᱢ ᱢᱟ ᱟᱹᱞᱤᱧ ᱵᱟᱝ ᱞᱟᱹᱭ ᱠᱟᱛᱮ ᱚᱠᱟ ᱛᱮᱦᱚᱸ ᱵᱟᱢ ᱪᱟᱞᱟᱜᱼᱟ᱾ ᱟᱫᱚ ᱚᱠᱟ ᱛᱮᱞᱟᱝ ᱫᱟᱹᱲ ᱜᱚᱫᱚᱜ ᱛᱟᱦᱮᱸᱫ ᱮᱠᱞᱟ ᱫᱚ? ᱚᱠᱟ ᱛᱮᱢ ᱪᱟᱞᱟᱜ ᱠᱟᱱ ᱛᱟᱦᱮᱱᱟ? ᱚᱠᱚᱭ? ᱚᱱᱠᱟ ᱫᱚ ᱵᱟᱹᱧ ᱪᱟᱞᱟᱜ᱾ ᱟᱫᱚ ᱵᱩᱨᱟᱹ ᱨᱮ ᱪᱮᱫ ᱢᱮᱱᱟᱜᱼᱟ ᱱᱟ? ᱠᱟᱱᱛᱟ᱾ ᱠᱟᱱᱛᱟ? ᱮᱱᱟ ᱢᱟ, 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 ᱢᱟ᱾ ᱠᱟᱱᱛᱟ ᱥᱮ ᱪᱮᱫ ᱢᱮᱱᱟᱜᱼᱟ? ᱠᱟᱱᱛᱟ ᱥᱤᱞᱟᱹᱭ ᱱᱟᱧ ᱪᱟᱞᱟᱜ ᱠᱟᱱ ᱛᱟᱦᱮᱸᱫ᱾ ᱤᱡᱽᱡᱚᱛ ᱞᱤᱧ ᱵᱟᱧᱪᱟᱣ ᱠᱟᱫ ᱛᱟᱢᱟ, ᱪᱮᱫ ᱡᱤᱱᱤᱥ ᱢᱮᱱᱟᱜᱼᱟ ᱚᱱᱟ ᱵᱟᱢ ᱫᱮᱠᱷᱟᱣ ᱞᱤᱧᱟ? ᱧᱮᱞ ᱞᱮᱜᱮ ᱞᱤᱧ ᱪᱮᱫ ᱢᱮᱱᱟᱜᱼᱟ᱾ ᱠᱟᱱᱛᱟ᱾ ᱮᱱᱟ? ᱛᱤᱱ ᱢᱟᱨᱟᱝ ᱮᱲᱮ ᱠᱟᱛᱷᱟ? ᱱᱚᱣᱟ ᱫᱚ ᱪᱮᱫ ᱠᱟᱱᱟ? ᱮᱱᱟ ᱱᱚᱣᱟ ᱛᱟᱢ ᱠᱷᱟᱱᱛᱟ᱾ ᱦᱮᱸ? ᱱᱚᱣᱟ ᱛᱟᱢ ᱛᱩᱠᱤᱭᱟᱹ᱾ ᱪᱮᱫ ᱮᱲᱮ ᱠᱟᱛᱷᱟᱢ ᱞᱟᱹᱭ ᱚᱱᱟ ᱛᱟᱢ ᱩᱭᱩᱣᱟᱜ᱾ ᱪᱮᱫ ᱮᱲᱮ ᱠᱟᱛᱷᱟ ᱫᱚ? ᱪᱮᱫ ᱥᱚᱛᱚ ᱥᱚᱛᱚ ᱞᱟᱹᱭ ᱢᱮ, ᱚᱠᱟ ᱛᱮᱢ ᱪᱟᱞᱟᱜ ᱠᱟᱱᱟ? ᱚᱠᱟ ᱛᱮᱢ ᱪᱟᱞᱟᱜ ᱠᱟᱱᱟ? ᱟᱹᱞᱤᱧ ᱵᱟᱹᱜᱤ ᱦᱚᱴᱚ ᱠᱟᱛᱮ᱾ ᱦᱮᱸ? ᱵᱟᱝ ᱞᱟᱹᱭ ᱠᱟᱛᱮ? ᱪᱮᱫ ᱮᱢ ᱞᱟᱹᱭ? ᱮᱱᱟ ᱱᱚᱣᱟ ᱠᱚᱫᱚ ᱪᱮᱫ? ᱦᱳᱭ? ᱱᱚᱣᱟ ᱠᱚ ᱵᱟᱝ? ᱦᱳᱭ? ᱱᱚᱣᱟ ᱢᱟ ᱜᱷᱟᱜᱽᱨᱟ, ᱦᱟᱱᱟ ᱢᱟ ᱰᱤᱯᱠᱤ, ᱚᱱᱟ ᱛᱷᱟᱹᱨᱤ ᱴᱟᱹᱴᱤ᱾ ᱦᱮᱸ᱾ ᱦᱮᱸ᱾ ᱪᱮᱫ? ᱚᱱᱟ ᱫᱚ ᱛᱷᱟᱹᱨᱤ ᱴᱟᱹᱴᱤᱭᱟᱹ, ᱟᱢ ᱫᱚ ᱵᱚᱦᱚᱜ ᱟᱞᱚᱢ ᱠᱷᱟᱲᱟ᱾ ᱮ ᱵᱟᱛᱮ, ᱯᱩᱭᱥᱟᱹ ᱦᱟᱸᱜ ᱤᱧ ᱮᱢᱟᱢᱟ, ᱵᱩᱡᱷᱟᱹᱣ? ᱟᱢ ᱫᱚ ᱫᱩ ᱪᱟᱞᱟᱣ ᱦᱟᱛᱟᱲᱚᱜ ᱢᱮ, ᱦᱳᱭ᱾ ᱟᱢ ᱦᱟᱸᱜ ᱤᱧ ᱮᱢᱟᱢᱟ ᱯᱩᱭᱥᱟᱹ᱾ ᱦᱮᱸ, ᱱᱟ, ᱵᱟᱝᱢᱟ ᱱᱚᱣᱟ ᱫᱚ ᱪᱮᱫ ᱪᱟᱞᱮᱢ ᱠᱷᱮᱞ ᱠᱟᱱᱟ ᱱᱟ? ᱦᱮᱸ? ᱩᱱᱤ ᱜᱤᱫᱽᱨᱟᱹ ᱢᱮᱱᱛᱮ ᱵᱷᱮᱡᱟ ᱠᱮᱫᱮᱭᱟ᱾ ᱟᱹᱞᱤᱧ ᱫᱚ ᱱᱟ ᱵᱟᱝ ᱵᱷᱩᱞᱟᱹᱣ ᱫᱟᱲᱮᱭᱟᱜᱼᱟ ᱞᱤᱧ᱾ ᱦᱳᱭ᱾ ᱟᱹᱞᱤᱧ ᱫᱚᱞᱤᱧ ᱜᱤᱫᱽᱨᱟᱹ ᱫᱚᱞᱤᱧ ᱵᱟᱝ ᱠᱟᱱᱟ᱾ ᱢᱟ ᱞᱟᱹᱭ ᱢᱮ ᱱᱚᱣᱟ ᱪᱮᱫ ᱛᱟᱢ? ᱫᱮᱵᱚᱱ ᱥᱟᱢᱵᱟᱣ ᱞᱟᱹᱜᱤᱫ᱾ ᱵᱟᱝ, ᱵᱟᱝ, ᱞᱟᱹᱭ ᱢᱮ ᱪᱮᱫ? ᱱᱚᱰᱮ ᱧᱮᱞ ᱢᱮ ᱟᱨ ᱞᱟᱹᱭ ᱢᱮ᱾ ᱤᱫᱤ ᱠᱟᱛᱮᱢ ᱪᱟᱞᱟᱜ ᱠᱟᱱᱟ, ᱚᱠᱟ ᱛᱮᱢ ᱞᱟᱹᱭ ᱢᱮ? ᱟᱹᱞᱤᱧ ᱪᱮᱫᱟᱜ ᱮᱢ ᱵᱟᱹᱜᱤᱭᱟᱹᱞᱤᱧ ᱠᱟᱱᱟ? ᱥᱟᱹᱨᱤ ᱠᱟᱛᱷᱟᱧ ᱞᱟᱹᱭᱟ ᱥᱮ ᱮᱲᱮ ᱠᱟᱛᱷᱟ? ᱥᱟᱹᱨᱤ ᱞᱟᱹᱭ ᱢᱮ᱾ ᱠᱟᱛᱷᱟ ᱞᱟᱹᱭ ᱢᱮ ᱱᱟ, ᱡᱤᱣᱤ ᱞᱤᱧ ᱵᱟᱧᱪᱟᱣ ᱠᱟᱜ ᱛᱟᱢᱟ᱾ ᱱᱮ ᱨᱮᱜᱮ ᱠᱚ ᱠᱷᱟᱭᱚᱜ ᱥᱤᱴᱷᱟᱹ ᱠᱮᱢᱟ᱾ ᱠᱷᱟᱭᱚᱜ ᱥᱤᱴᱷᱟᱹ ᱠᱮᱢᱟ᱾ ᱤᱧ ᱫᱚ ᱚᱱᱟ ᱠᱤᱥᱛᱤ ᱯᱩᱭᱥᱟᱹ ᱵᱟᱹᱧ ᱮᱢ ᱫᱟᱲᱮᱭᱟᱜ ᱠᱟᱱ ᱠᱷᱟᱹᱛᱤᱨ ᱤᱧ ᱫᱚ ᱵᱷᱟᱴᱟ ᱠᱟᱹᱢᱤᱧ ᱥᱮᱱᱚᱜ ᱠᱟᱱᱟ᱾ ᱮᱱᱟ᱾ ᱵᱷᱟᱴᱟ ᱠᱟᱹᱢᱤ᱾ ᱮᱱᱟ, ᱟᱢ ᱫᱚ ᱟᱹᱞᱤᱧ ᱵᱟᱝ ᱞᱟᱹᱭ ᱦᱚᱴᱚ ᱠᱟᱛᱮ ᱵᱷᱟᱴᱟᱢ ᱪᱟᱞᱟᱜ ᱠᱟᱱᱟ᱾ ᱫᱟᱫᱟᱱᱤᱧ ᱦᱟᱛᱟᱣ ᱠᱟᱜᱼᱟ 1500 ᱴᱟᱠᱟ᱾ ᱮᱱᱟ, ᱟᱹᱞᱤᱧ ᱵᱟᱝ ᱞᱟᱹᱭ ᱠᱟᱛᱮ ᱟᱢ ᱫᱚ ᱫᱟᱫᱟᱱᱮᱢ ᱦᱟᱛᱟᱣ ᱠᱮᱜᱼᱟ᱾ ᱛᱮᱦᱮᱧ ᱥᱮᱛᱟᱜ ᱩᱱᱤ ᱢᱟᱹᱞᱤᱠ ᱮ ᱦᱮᱡ ᱞᱮᱱᱟ᱾ ᱱᱚᱣᱟ ᱫᱚ ᱪᱮᱫ ᱞᱮᱠᱟᱱ ᱠᱟᱛᱷᱟ ᱱᱟ? ᱵᱟᱵᱟ, ᱱᱚᱣᱟ ᱫᱚ ᱪᱮᱫ ᱞᱮᱠᱟᱱ ᱠᱟᱛᱷᱟ? ᱮᱱᱟ, ᱡᱟᱦᱟᱸᱭᱮᱱ ᱜᱮ, ᱱᱚᱣᱟ ᱦᱳᱭ᱾ ᱠᱚᱫᱚ᱾ ᱟᱵᱚ ᱵᱚᱨᱚᱝ ᱠᱟᱹᱢᱤ ᱠᱟᱛᱮ ᱚᱱᱟ ᱠᱤᱥᱛᱤ ᱯᱩᱭᱥᱟᱹ ᱵᱚ ᱦᱟᱞᱟ ᱠᱟᱜ ᱛᱟᱭᱟ, ᱵᱩᱡᱷᱟᱹᱣ? ᱦᱳᱭ᱾ ᱟᱢ ᱫᱚ ᱟᱹᱞᱤᱧ ᱵᱟᱹᱜᱤ ᱠᱟᱛᱮ ᱟᱞᱚᱢ ᱪᱟᱞᱟᱜᱼᱟ᱾ ᱟᱞᱚᱢ ᱪᱟᱞᱟᱜᱼᱟ, ᱪᱚᱞᱚ ᱚᱲᱟᱜ ᱱᱟ᱾ ᱥᱟᱢᱵᱟᱣ ᱛᱟᱢ᱾ ᱥᱟᱢᱵᱟᱣ ᱢᱮ ᱞᱚᱜᱚᱱ ᱱᱚᱣᱟ ᱡᱚᱛᱚ᱾ ᱥᱟᱢᱵᱟᱣ ᱟᱢ ᱥᱮ ᱱᱟ, ᱪᱮᱫ ᱮᱢ ᱞᱟᱹᱭᱮᱜᱼᱟ? ᱡᱚᱛᱚ ᱥᱟᱢᱵᱟᱣ᱾ ᱦᱮᱸ? ᱥᱟᱢᱵᱟᱣ ᱟᱢ ᱥᱮ ᱪᱮᱫ ᱮᱢ ᱞᱟᱹᱭᱮᱜᱼᱟ? ᱥᱮᱢ ᱪᱟᱞᱟᱜ ᱜᱮᱭᱟ? ᱪᱚᱞᱚ ᱥᱟᱢᱵᱟᱣ, ᱵᱟᱝ ᱪᱟᱞᱟᱣ ᱦᱩᱭᱩᱜ ᱛᱟᱢᱟ ᱱᱟ᱾ ᱦᱮᱸ, ᱪᱟᱞᱟᱣ ᱠᱚᱜ ᱟᱹᱧ᱾ ᱟᱢ ᱪᱮᱫ ᱮᱢ ᱞᱟᱹᱭᱮᱜᱼᱟ? ᱥᱩᱱᱥᱟᱱ ᱜᱮ᱾ ᱪᱟᱞᱟᱣ ᱠᱚᱜ ᱟᱹᱧ᱾ ᱪᱟᱞᱟᱜ ᱜᱮᱭᱟᱢ? ᱪᱟᱞᱟᱜ ᱜᱮᱭᱟᱢ? ᱦᱳᱭ᱾ ᱦᱮᱸ? ᱟᱹᱞᱤᱧᱟᱜ ᱠᱟᱛᱷᱟ ᱵᱟᱢ ᱟᱸᱡᱚᱢᱟ ᱛᱚ? ᱠᱤᱥᱛᱤ ᱯᱩᱭᱥᱟᱹ ᱢᱮᱱᱟᱜ ᱛᱤᱧᱟ᱾ ᱠᱤᱥᱛᱤ ᱯᱩᱭᱥᱟᱹ? ᱢᱟᱱᱮ, ᱟᱹᱞᱤᱧ ᱞᱤᱧ ᱮᱢᱚᱜᱼᱟ ᱢᱮᱱᱛᱮ ᱵᱟᱢ ᱟᱸᱡᱚᱢ ᱜᱮᱭᱟ ᱛᱚ? ᱟᱹᱵᱤᱱ ᱢᱟ ᱡᱟᱦᱟᱸ ᱵᱤᱱ ᱮᱢ ᱵᱟᱲᱟ ᱟᱠᱟᱱᱟ᱾ ᱮᱱᱟ, ᱟᱹᱞᱤᱧ ᱪᱮᱛᱟᱱ ᱨᱮ ᱵᱷᱚᱨᱥᱟ ᱵᱟᱢ ᱠᱩᱲᱟᱹᱭᱮᱜᱼᱟ᱾ ᱵᱷᱚᱨᱥᱟ ᱫᱚ ᱠᱩᱲᱟᱹᱜ ᱠᱟᱱ ᱜᱮᱭᱟ᱾ ᱢᱤᱫᱴᱟᱝ ᱠᱟᱛᱷᱟ ᱞᱟᱹᱭ ᱢᱮ, ᱟᱹᱞᱤᱧ ᱥᱟᱞᱟᱜ ᱚᱲᱟᱜ ᱮᱢ ᱨᱩᱣᱟᱹᱲᱟ ᱥᱮ ᱵᱷᱟᱴᱟᱢ ᱪᱟᱞᱟᱜᱼᱟ? ᱦᱳᱭ᱾ ᱟᱫᱚ ᱵᱟᱴᱟ ᱨᱮ ᱟᱴᱟ ᱯᱤᱴᱷᱟᱹ ᱡᱚᱢ ᱥᱟᱱᱟᱧ ᱠᱟᱱ ᱛᱟᱦᱮᱸᱫ᱾ ᱟᱴᱟ, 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 ᱟᱹᱞᱤᱧ ᱫᱚ ᱪᱮᱫᱟᱜ ᱵᱤᱱ ᱫᱟᱞᱤᱧ? ᱟᱴᱟ, ᱟᱴᱟ, ᱟᱴᱟ ᱯᱤᱴᱷᱟᱹ ᱞᱟᱹᱜᱤᱫ ᱵᱷᱟᱴᱟᱢ ᱫᱟᱹᱲ ᱤᱫᱤᱭᱟ ᱱᱟ? ᱩᱱᱟᱹᱜ ᱜᱮ ᱨᱟᱯᱟᱜ ᱟᱛᱮ ᱡᱚᱢ ᱥᱟᱱᱟ ᱠᱟᱱ ᱢᱮ ᱟᱴᱟ ᱯᱤᱴᱷᱟᱹ ᱵᱟᱞᱟ᱾ ᱯᱟᱡᱟᱲ ᱡᱚᱢ ᱥᱟᱱᱟ᱾ ᱵᱟᱹᱵᱤᱱ ᱫᱟᱞ ᱞᱮᱫᱮᱭᱟ᱾ ᱯᱟᱡᱟᱲ ᱵᱟᱹᱞᱤᱧ ᱫᱟᱞ ᱞᱮᱫᱮᱭᱟ᱾ ᱵᱮᱥ ᱴᱷᱤᱠ ᱜᱮᱭᱟ᱾ ᱯᱟᱡᱟᱲ ᱵᱟᱹᱞᱤᱧ ᱫᱟᱞ ᱞᱮᱫᱮᱭᱟ᱾ ᱟᱢ ᱦᱚᱸᱞᱤᱧ ᱫᱟᱞ ᱞᱮᱫᱮᱭᱟ᱾ ᱢᱚᱪᱟ ᱟᱹᱰᱤ ᱡᱳᱨ, ᱟᱹᱰᱤ ᱡᱳᱨ ᱠᱷᱮᱞᱳᱜ ᱠᱟᱱ ᱛᱟᱢᱟ, ᱵᱟᱱᱟ᱾ ᱟᱢ ᱪᱟᱞᱟᱜ ᱟᱢ, ᱵᱟᱱᱟ᱾ ᱵᱷᱟᱴᱟᱢ ᱪᱟᱞᱟᱜ ᱟᱢ᱾ ᱤᱧ ᱫᱚ ᱪᱮᱫ ᱱᱚᱝᱠᱟ ᱫᱚ? ᱜᱤᱫᱽᱨᱟᱹ ᱯᱤᱫᱽᱨᱟᱹ ᱚᱲᱟᱜ ᱥᱚᱝᱥᱟᱨᱮᱢ ᱫᱟᱹᱲ ᱵᱟᱹᱜᱤᱭᱟᱜ ᱠᱟᱱᱟ, ᱵᱷᱟᱴᱟᱢ ᱪᱟᱞᱟᱜ ᱟᱢ᱾ ᱪᱟᱞᱟᱜ ᱟᱢ᱾ ᱤᱫᱤ ᱛᱟᱭ ᱢᱮ, ᱪᱟᱞᱟᱜ, ᱤᱫᱤ ᱛᱟᱭ ᱢᱮ, ᱪᱟᱞᱟᱜ, ᱤᱫᱤ ᱛᱟᱭ ᱢᱮ᱾ ᱪᱮᱫ ᱞᱟᱹᱜᱤᱫ ᱛᱮ? ᱦᱳᱭ, ᱪᱮᱫ ᱞᱟᱹᱜᱤᱫ? ᱪᱮᱫ ᱞᱟᱹᱜᱤᱫ? ᱪᱮᱫ ᱨᱮᱱᱟᱜ ᱚᱱᱠᱟ ᱫᱚᱵᱤᱱ ᱡᱷᱟᱲᱟᱣᱟᱹᱧ ᱠᱟᱱᱟ? ᱪᱮᱫ ᱞᱟᱹᱜᱤᱫ? ᱟᱢ ᱪᱮᱫᱟᱜ ᱮᱢ ᱪᱟᱞᱟᱜᱼᱟ ᱱᱟ ᱵᱷᱟᱴᱟ? ᱪᱮᱫᱟᱜ ᱮᱢ ᱪᱟᱞᱟᱜᱼᱟ, ᱦᱮᱸ? ᱚᱲᱟᱜ ᱫᱩᱣᱟᱹᱨ ᱵᱟᱹᱜᱤ ᱦᱚᱴᱚ ᱠᱟᱛᱮ ᱵᱷᱟᱴᱟ ᱱᱟ᱾ ᱵᱷᱟᱴᱟ ᱪᱟᱞᱟᱜ ᱠᱟᱱᱟ᱾ ᱛᱚ ᱢᱟ ᱫᱚ᱾ ᱪᱚᱞᱚ᱾ ᱪᱚᱞᱚ᱾ ᱪᱚᱞᱚ, ᱪᱚᱞᱚ᱾ ᱪᱟᱞᱟᱜ ᱜᱤᱭᱟᱹᱧ ᱵᱷᱟᱴᱟ᱾ ᱟᱞᱚᱵᱤᱱ ᱤᱫᱤᱭᱤᱧᱟ ᱞᱟᱴᱟ᱾ ᱵᱷᱟᱴᱟ᱾ ᱞᱟᱛᱟᱨ ᱫᱚ ᱵᱟᱹᱞᱤᱧ ᱤᱫᱤᱭᱮᱫ ᱢᱮᱭᱟ, ᱚᱲᱟᱜ ᱞᱤᱧ ᱤᱫᱤᱭᱮᱫ ᱢᱮᱭᱟ, ᱚᱲᱟᱜ ᱞᱤᱧ ᱤᱫᱤᱭᱮᱫ ᱢᱮᱭᱟ, ᱞᱟᱛᱟᱨ᱾ ᱟᱞᱚᱵᱤᱱ ᱱᱚᱝᱠᱟᱧᱟ ᱥᱮ᱾ ᱞᱟᱛᱟᱨ ᱫᱚ ᱵᱷᱟᱴᱟ ᱨᱮ ᱤᱫᱤ ᱠᱟᱢᱟ, ᱟᱹᱞᱤᱧ ᱫᱚ ᱠᱚᱲᱟ ᱫᱚᱞᱤᱧ ᱵᱟᱝ ᱠᱟᱱᱟ, ᱵᱩᱡᱷᱟᱹᱣ ᱠᱮᱜᱼᱟᱢ? ᱦᱮᱸ ᱱᱟ? ᱟᱹᱰᱤ ᱮᱲᱮ ᱠᱟᱛᱷᱟᱢ ᱞᱟᱹᱭᱟ, ᱵᱷᱟᱴᱟᱢ ᱪᱟᱞᱟᱜᱼᱟ ᱵᱟᱝ? ᱚᱲᱟᱜ ᱥᱚᱝᱥᱟᱨ ᱠᱟᱛᱷᱟᱢ ᱵᱟᱹᱜᱤ ᱦᱚᱴᱚᱣᱟᱜ ᱠᱟᱱ ᱫᱚ ᱵᱷᱟᱴᱟ᱾ ᱚᱸᱰᱮ ᱪᱩᱢᱩ ᱪᱩᱞ ᱵᱟᱢ ᱧᱟᱢᱮᱜᱼᱟ ᱛᱚ ᱱᱚᱰᱮ? ᱵᱟᱝ, ᱚᱸᱰᱮ ᱫᱚ ᱠᱚᱲᱟ ᱠᱚ ᱥᱟᱞᱟᱜ ᱮᱢ ᱨᱚᱯᱚᱲᱟ, ᱦᱟᱸᱰᱮ ᱱᱟᱰᱮ ᱯᱟᱹᱣᱨᱟᱹ ᱦᱟᱺᱰᱤ ᱧᱩᱢ ᱫᱟᱹᱲᱟ᱾ ᱵᱩᱡᱷᱟᱹᱣ? ᱪᱚᱞᱚ, ᱚᱲᱟᱜ ᱪᱚᱞᱚ᱾ ᱚᱲᱟᱜ ᱪᱚᱞᱚ᱾ ᱩᱱᱟᱹᱜ ᱵᱤᱱ ᱨᱟᱹᱜᱤᱭᱟ ᱵᱟ? ᱟᱫᱚ ᱪᱮᱫ ᱞᱮᱠᱟᱢ ᱵᱷᱟᱹᱵᱤ ᱟᱠᱟᱫ ᱞᱤᱧᱟ? ᱵᱟᱝᱟ, ᱵᱟᱝ, ᱪᱮᱫ ᱮᱢ ᱵᱷᱟᱹᱵᱤ ᱟᱠᱟᱫ ᱞᱤᱧᱟ? ᱦᱮᱸ? ᱪᱚᱞᱚ᱾